ᱡᱚᱦᱟᱨ᱾ ᱫᱮᱞᱟ ᱵᱚᱱ ᱛᱮᱦᱮᱧ ᱫᱚ ᱵᱟᱯᱞᱟ ᱨᱮᱱᱟᱜ ᱠᱤᱪᱷᱩ ᱜᱟᱱ ᱠᱟᱛᱷᱟ ᱠᱚᱵᱚᱱ ᱧᱮᱞ ᱧᱚᱜ ᱞᱮᱜᱮ᱾ 1 ᱱᱚᱢᱵᱚᱨ ᱠᱩᱠᱞᱤ, ᱵᱟᱯᱞᱟ ᱨᱮ ᱢᱮᱲᱦᱮᱫ ᱥᱟᱠᱚᱢ ᱨᱮ ᱯᱮᱭᱟ ᱫᱟᱜᱽ ᱛᱟᱦᱮᱱᱟ ᱪᱮᱫᱟᱜ? ᱵᱟᱯᱞᱟ ᱨᱮ ᱢᱮᱲᱦᱮᱫ ᱥᱟᱠᱚᱢ ᱨᱮ ᱯᱮᱭᱟ ᱫᱟᱜᱽ ᱛᱟᱦᱮᱱᱟ ᱪᱮᱫᱟᱜ? ᱱᱚᱣᱟ ᱨᱮᱱᱟᱜ ᱛᱮᱞᱟ ᱫᱚ ᱦᱩᱭᱩᱜᱼᱟ, 1 ᱱᱚᱢᱵᱚᱨ ᱫᱚ ᱡᱟᱶᱟᱭ ᱠᱚᱲᱟ ᱨᱮᱱ ᱦᱚᱲ ᱮ ᱦᱩᱭᱱᱟ, ᱫᱚᱥᱟᱨ ᱫᱚ ᱥᱟᱶᱛᱟ ᱜᱷᱟᱨᱚᱸᱡᱽ ᱨᱮ ᱵᱚᱞᱚᱭᱮᱱᱟ, ᱛᱮᱥᱟᱨ ᱫᱚ ᱢᱟᱹᱡᱷᱤ ᱵᱟᱵᱟᱡᱤ ᱛᱟᱞᱟᱨᱮ ᱡᱟᱹᱛᱤ ᱛᱟᱞᱟᱭᱮᱱᱟ, ᱛᱮᱥᱟᱨ ᱫᱚ ᱚᱱᱟ ᱠᱟᱱᱟ᱾ ᱟᱪᱪᱷᱟ, 2 ᱱᱚᱢᱵᱚᱨ ᱠᱩᱠᱞᱤ ᱵᱚᱱ ᱧᱮᱞ ᱞᱮᱜᱮ᱾ ᱥᱤᱸᱫᱽᱨᱟᱹ ᱫᱟᱱ ᱚᱠᱛᱮ ᱡᱟᱶᱟᱭ ᱠᱚᱲᱟ ᱚᱠᱚᱭ ᱠᱚ ᱵᱚᱸᱜᱟ ᱧᱩᱛᱩᱢ ᱛᱮ ᱥᱤᱸᱫᱩᱨᱮ ᱜᱤᱰᱤᱭᱟ? ᱱᱚᱣᱟ ᱨᱮᱱᱟᱜ ᱛᱮᱞᱟ ᱫᱚ ᱦᱩᱭᱩᱜᱼᱟ, ᱥᱤᱧ ᱵᱚᱸᱜᱟ, ᱢᱟᱨᱟᱝ ᱵᱩᱨᱩ ᱟᱨ ᱡᱟᱦᱮᱨ ᱟᱭᱳ ᱧᱩᱛᱩᱢ ᱛᱮ ᱥᱤᱸᱫᱩᱨᱮ ᱜᱤᱰᱤᱭᱟ᱾ 3 ᱱᱚᱢᱵᱚᱨ ᱠᱩᱠᱞᱤ, ᱵᱟᱯᱞᱟ ᱨᱮ ᱞᱚᱴᱟ ᱫᱟᱜ ᱩᱞ ᱰᱷᱟᱹᱨᱣᱟᱹᱜ ᱚᱣᱟᱱ ᱛᱮ ᱵᱟᱹᱦᱩ ᱟᱨ ᱡᱟᱶᱟᱭ ᱪᱮᱫᱟᱜ ᱠᱤᱱ ᱤᱨᱪᱤ ᱡᱚᱝᱼᱟ? ᱱᱚᱣᱟ ᱨᱮᱱᱟᱜ ᱛᱮᱞᱟ ᱫᱚ ᱦᱩᱭᱩᱜᱼᱟ, ᱟᱡᱟᱨ ᱨᱮᱱᱟᱜ ᱥᱟᱹᱨᱤ ᱥᱟᱹᱠᱷᱤ ᱦᱚᱲᱢᱚ ᱨᱮ ᱟᱨ ᱢᱚᱱᱮ ᱡᱤᱣᱤ ᱨᱮ ᱪᱷᱩᱛᱟᱹᱛ ᱯᱟᱯ ᱠᱚ ᱢᱮᱱᱟᱜ ᱠᱷᱟᱱ, ᱞᱚᱴᱟ ᱫᱟᱜ ᱩᱞ ᱥᱟᱠᱟᱢ ᱛᱮ ᱤᱨᱪᱤ ᱟᱹᱨᱩᱵ ᱥᱟᱯᱷᱟᱜ ᱟᱹᱠᱤᱱ, ᱤᱱᱟᱹ ᱛᱟᱭᱱᱚᱢ ᱠᱤᱱ ᱢᱤᱞᱟᱹᱜᱼᱟ᱾ ᱢᱟᱱᱮ ᱤᱨᱪᱤ ᱥᱟᱯᱷᱟ ᱞᱟᱦᱟᱜ ᱟᱹᱠᱤᱱ, ᱮᱥᱠᱮ ᱵᱟᱫ ᱠᱤᱱ ᱢᱤᱞᱟᱹᱜᱼᱟ᱾ ᱱᱚᱣᱟ ᱜᱮ ᱛᱮᱦᱮᱧᱟᱜ ᱵᱷᱤᱰᱤᱭᱳ ᱨᱮᱫᱚ ᱛᱟᱦᱮᱸ ᱠᱟᱱᱟ᱾ ᱥᱟᱱᱟᱢ ᱠᱚ ᱡᱚᱦᱟᱨ᱾